ᱛᱮᱦᱮᱧ ᱱᱚᱰᱮ ᱯᱟᱹᱨᱥᱤ ᱯᱚᱦᱟ ᱯᱩᱛᱷᱤ ᱨᱮᱱᱟᱜ ᱵᱟᱨᱭᱟ ᱥᱟᱛᱟᱢ ᱵᱚᱱ ᱧᱮᱞᱟ᱾ ᱚᱱᱟ ᱠᱤᱱ ᱫᱚ ᱦᱩᱭᱩᱜ ᱠᱟᱱᱟ, ᱮᱛᱚᱦᱚᱵ ᱫᱚ ᱯᱩᱱ ᱥᱮᱦᱮᱫ ᱟᱹᱱᱤᱡ ᱢᱤᱫᱴᱟᱝ ᱚᱱᱚᱞ, ᱟᱨ ᱫᱚᱥᱟᱨ ᱨᱮᱫᱚ ᱵᱚᱱ ᱧᱮᱞᱟ ᱥᱟᱨᱜᱟ ᱦᱚᱯᱚᱱ ᱨᱮᱭᱟᱜ ᱠᱟᱛᱷᱟ, ᱢᱤᱫᱴᱟᱝ ᱦᱩᱰᱤᱧ ᱢᱟᱪᱷᱟ ᱥᱮᱪᱮᱫ ᱠᱟᱹᱦᱱᱤ ᱠᱟᱱᱟ᱾ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱯᱩᱭᱞᱩ ᱨᱮᱵᱚᱱ ᱧᱮᱞᱟ ᱯᱩᱱ ᱥᱮᱦᱮᱫ᱾ ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱨᱮᱭᱟᱜ ᱧᱩᱛᱩᱢ ᱢᱮᱱᱟᱜᱼᱟ᱾ ᱥᱮᱫ ᱛᱮᱫ ᱨᱚᱲ ᱫᱚ ᱥᱮᱦᱮᱫ ᱵᱚ ᱢᱮᱛᱟᱜᱼᱟ, ᱱᱟᱠᱷᱟ ᱦᱚᱸᱵᱚ ᱢᱮᱛᱟᱜᱼᱟ ᱟᱨ ᱫᱤᱥᱟᱹ ᱦᱚᱸᱵᱚ ᱢᱮᱛᱟᱜᱼᱟ᱾ ᱚᱠᱟ ᱥᱮᱫ ᱫᱚ ᱚᱠᱟ ᱠᱟᱱᱟ, ᱚᱱᱟ ᱵᱟᱰᱟᱭ ᱫᱚ ᱟᱹᱰᱤ ᱞᱮᱠ ᱠᱟᱱᱟ᱾ ᱮᱱᱠᱷᱟᱱ ᱡᱟᱦᱟᱸ ᱥᱮᱫ ᱜᱮ ᱩᱫᱩᱜ ᱛᱮ ᱵᱟᱝ ᱞᱟᱹᱭ ᱠᱟᱛᱮ ᱨᱚᱲ ᱛᱮᱜᱮᱢ ᱞᱟᱹᱭ ᱠᱮᱭᱟ᱾ ᱥᱮᱦᱮᱫ ᱵᱟᱰᱟᱭ ᱡᱚᱝ ᱫᱚ ᱟᱞᱜᱟ ᱜᱮᱭᱟ᱾ ᱱᱚᱰᱮ ᱢᱤᱫᱴᱟᱝ ᱪᱤᱛᱟᱹᱨ ᱮ ᱮᱢ ᱟᱠᱟᱫᱼᱟ᱾ ᱚᱱᱟ ᱞᱮᱸᱜᱟ ᱯᱟᱦᱴᱟ ᱫᱚ ᱠᱚᱧᱮ ᱥᱮᱦᱮᱫ, ᱡᱚᱡᱚᱢ ᱯᱟᱦᱴᱟ ᱫᱚ ᱮᱛᱚᱢ ᱥᱮᱦᱮᱫ, ᱟᱨ ᱵᱮᱲᱟ ᱨᱟᱠᱟᱵ ᱥᱮᱱᱮ ᱥᱟᱢᱟᱝ ᱠᱟᱜᱼᱟ, ᱵᱮᱲᱟ ᱦᱟᱹᱥᱩᱨ ᱥᱮᱱᱮ ᱫᱮᱭᱟ ᱟᱠᱟᱜᱼᱟ᱾ ᱚᱱᱟ ᱪᱤᱛᱟᱹᱨ ᱱᱚᱰᱮ ᱮᱢ ᱟᱠᱟᱜᱼᱟ᱾ ᱚᱱᱟ ᱞᱟᱛᱟᱨ ᱨᱮ ᱚᱞ ᱟᱠᱟᱱᱟ, ᱥᱤᱧ ᱵᱚᱸᱜᱟ ᱨᱟᱠᱟᱵ ᱥᱮᱫ ᱥᱟᱢᱟᱝ ᱠᱟᱛᱮ ᱛᱤᱸᱜᱩ ᱞᱮᱱᱠᱷᱟᱱ ᱥᱟᱢᱟᱝ ᱥᱮᱫ ᱫᱚ ᱥᱟᱢᱟᱝ ᱥᱮᱦᱮᱫ ᱟᱨ ᱫᱮᱭᱟ ᱥᱮᱫ ᱫᱚ ᱯᱟᱪᱮ ᱥᱮᱦᱮᱫ ᱠᱟᱱᱟ᱾ ᱟᱨᱦᱚᱸ ᱵᱟᱱᱟᱨ ᱛᱤ ᱦᱟᱱᱛᱮ ᱱᱟᱛᱮ ᱛᱤᱭᱟᱹᱨ ᱞᱮᱠᱷᱟᱱ ᱡᱚᱡᱚᱢ ᱛᱤ ᱢᱚᱦᱰᱟ ᱫᱚ ᱮᱛᱚᱢ ᱥᱮᱦᱮᱫ ᱟᱨ ᱞᱮᱸᱜᱟ ᱛᱤ ᱢᱚᱦᱰᱟ ᱫᱚ ᱠᱚᱧᱮ ᱥᱮᱦᱮᱫ ᱠᱟᱱᱟ᱾ ᱱᱚᱣᱟ ᱦᱩᱰᱤᱧ ᱢᱟᱪᱷᱟ ᱚᱱᱚᱞ ᱯᱩᱱ ᱥᱮᱦᱮᱫ ᱨᱮᱫᱚ ᱱᱤᱱᱟᱹᱝ ᱜᱮ ᱚᱞ ᱟᱠᱟᱱᱟ᱾ ᱱᱚᱰᱮ ᱱᱚᱣᱟ ᱯᱩᱱ ᱥᱮᱦᱮᱫ ᱵᱚ ᱧᱮᱞ ᱠᱮᱜᱼᱟ᱾ ᱱᱚᱣᱟ ᱯᱩᱱ ᱥᱮᱦᱮᱫ ᱢᱤᱫ ᱫᱷᱟᱣ ᱯᱟᱲᱦᱟᱣ ᱛᱮᱜᱮ ᱱᱚᱣᱟ ᱨᱮᱱᱟᱜ ᱢᱮᱱᱮᱛ ᱠᱚᱫᱚ ᱱᱟᱯᱟᱭ ᱥᱟᱺᱦᱤᱡ ᱵᱩᱡᱷᱟᱹᱜ ᱠᱟᱱ ᱜᱮᱭᱟ᱾ ᱮᱱᱦᱚᱸ ᱱᱚᱣᱟ ᱨᱮᱱᱟᱜ ᱢᱮᱱᱮᱛ ᱢᱤᱫ ᱫᱷᱟᱣ ᱧᱮᱞ ᱞᱟᱹᱜᱤᱫ ᱵᱚ ᱨᱤᱠᱟᱹᱭᱟ, ᱯᱟᱞᱮ ᱚᱱᱠᱟ ᱪᱮᱫ ᱠᱚ ᱟᱸᱴ ᱟᱹᱲᱟᱹ ᱠᱚ ᱥᱮ ᱱᱟᱣᱟ ᱠᱟᱛᱷᱟ ᱠᱚ ᱢᱮᱱᱟᱜ ᱟᱠᱟᱫᱼᱟ᱾ ᱱᱚᱣᱟ ᱫᱚ ᱜᱩᱨᱩ ᱜᱚᱢᱠᱮ ᱜᱤᱫᱽᱨᱟᱹ ᱠᱚ ᱱᱚᱣᱟ ᱥᱮᱦᱮᱫ ᱨᱮᱱᱟᱜ ᱵᱟᱰᱟᱭ ᱦᱚᱪᱚ ᱠᱚ ᱫᱤᱥᱟᱹ ᱠᱟᱛᱮ ᱱᱚᱣᱟ ᱚᱱᱚᱞ ᱫᱚᱭ ᱚᱞ ᱟᱠᱟᱫᱼᱟ᱾ ᱚᱱᱟ ᱫᱚ ᱦᱩᱭᱩᱜ ᱠᱟᱱᱟ, ᱚᱠᱟ ᱫᱚ ᱚᱠᱟ ᱥᱮᱫ ᱠᱟᱱᱟ, ᱚᱱᱟ ᱥᱮᱫ ᱛᱮᱫ ᱨᱮᱭᱟᱜ ᱧᱩᱛᱩᱢ ᱢᱮᱱᱟᱜᱼᱟ᱾ ᱥᱮᱫ ᱛᱮᱫ ᱨᱚᱲ ᱠᱷᱚᱱ ᱜᱮ ᱥᱮᱦᱮᱫ ᱵᱚ ᱢᱮᱛᱟᱜᱼᱟ, ᱱᱟᱠᱷᱟ ᱦᱚᱸᱵᱚ ᱢᱮᱛᱟᱜᱼᱟ ᱟᱨ ᱫᱤᱥᱟᱹ ᱦᱚᱸᱵᱚ ᱢᱮᱛᱟᱜᱼᱟ᱾ ᱚᱱᱮ ᱡᱮ ᱢᱤᱫᱴᱟᱝ ᱥᱮᱦᱮᱫ, ᱚᱱᱟ ᱫᱚ ᱥᱮᱦᱮᱫ ᱦᱚᱸᱵᱚ ᱢᱮᱛᱟᱜᱼᱟ, ᱱᱟᱠᱷᱟ ᱦᱚᱸᱵᱚ ᱢᱮᱛᱟᱜᱼᱟ ᱟᱨ ᱵᱟᱝᱠᱷᱟᱱ ᱫᱚ ᱫᱤᱥᱟᱹ ᱦᱚᱸᱵᱚ ᱢᱮᱛᱟᱜᱼᱟ ᱢᱮᱱᱛᱮ ᱱᱚᱰᱮ ᱜᱩᱨᱩ ᱜᱚᱢᱠᱮ ᱚᱞ ᱟᱠᱟᱫᱼᱟᱭ᱾ ᱚᱠᱟ ᱥᱮᱫ ᱫᱚ ᱚᱠᱟ ᱠᱟᱱᱟ, ᱚᱱᱟ ᱵᱟᱰᱟᱭ ᱫᱚ ᱟᱹᱰᱤ ᱞᱮᱠ ᱠᱟᱱᱟ᱾ ᱮᱱᱠᱷᱟᱱ ᱡᱟᱦᱟᱸ ᱥᱮᱫ ᱜᱮ ᱩᱫᱩᱜ ᱠᱟᱛᱮ ᱵᱟᱝ ᱢᱮᱱ ᱠᱟᱛᱮ ᱟᱵᱚ ᱨᱚᱲ ᱠᱟᱛᱮ ᱦᱚᱸᱵᱚ ᱞᱟᱹᱭ ᱫᱟᱲᱮᱭᱟᱜᱼᱟ ᱢᱮᱱᱛᱮ ᱱᱚᱰᱮ ᱜᱩᱨᱩ ᱜᱚᱢᱠᱮᱭ ᱢᱮᱱ ᱟᱠᱟᱫᱼᱟ᱾ ᱡᱩᱫᱤ ᱟᱵᱚ ᱫᱤᱥᱟᱹ ᱨᱮᱱᱟᱜ ᱥᱮ ᱢᱤᱫᱴᱟᱝ ᱥᱮᱦᱮᱫ ᱨᱮᱱᱟᱜ ᱧᱩᱛᱩᱢ ᱵᱚᱱ ᱵᱟᱲᱟᱭ ᱠᱟᱜᱼᱟ, ᱮᱱᱠᱷᱟᱱ ᱜᱟᱞᱢᱟᱨᱟᱣ ᱡᱚᱦᱚᱜ ᱠᱚᱨᱮ ᱦᱟᱱᱛᱮ ᱱᱟᱛᱮ ᱵᱟᱝ ᱩᱫᱩᱜ ᱠᱟᱛᱮ ᱟᱵᱚ ᱥᱩᱢᱩᱝ ᱨᱚᱲ ᱛᱮᱦᱚᱸ ᱚᱱᱟ ᱵᱚ ᱞᱟᱹᱭ ᱫᱟᱲᱮᱭᱟᱜᱼᱟ, ᱱᱚᱣᱟ ᱯᱟᱦᱴᱟ ᱥᱮ ᱚᱱᱟ ᱯᱟᱦᱴᱟ, ᱱᱚᱣᱟ ᱥᱮᱦᱮᱫ ᱥᱮ ᱚᱱᱟ ᱥᱮᱦᱮᱫ ᱢᱮᱱᱛᱮ᱾ ᱟᱨ ᱡᱩᱫᱤ ᱥᱮᱦᱮᱫ ᱨᱮᱱᱟᱜ ᱧᱩᱛᱩᱢ ᱵᱟᱵᱚ ᱵᱟᱲᱟᱭ ᱠᱷᱟᱱ, ᱮᱱᱠᱷᱟᱱ ᱩᱫᱩᱜ ᱟᱛᱮ, ᱦᱟᱱᱛᱮ ᱱᱟᱛᱮ ᱩᱫᱩᱜ ᱟᱛᱮ ᱵᱚ ᱞᱟᱹᱭ ᱵᱟᱲᱟᱭᱟ᱾ ᱚᱱᱟᱜᱮ ᱱᱚᱰᱮ ᱜᱩᱨᱩ ᱜᱚᱢᱠᱮᱭ ᱢᱮᱛᱟ ᱟᱵᱚ ᱠᱟᱱᱟ, ᱥᱮᱦᱮᱫ ᱵᱟᱰᱟᱭ ᱡᱚᱝ ᱫᱚ ᱟᱞᱜᱟ ᱜᱮᱭᱟ᱾ ᱮᱱᱠᱷᱟᱱ ᱥᱮᱦᱮᱫ ᱟᱵᱚ ᱪᱮᱫ ᱞᱮᱠᱟ ᱛᱮᱵᱚᱱ ᱵᱟᱲᱟᱭᱟ? ᱠᱟᱹᱴᱤᱡ ᱜᱤᱫᱽᱨᱟᱹ ᱠᱚ ᱜᱩᱨᱩ ᱜᱚᱢᱠᱮ ᱵᱩᱡᱷᱟᱹᱣ ᱟᱠᱚ ᱠᱟᱱᱟ ᱡᱮ ᱟᱵᱚ ᱥᱮᱦᱮᱫ ᱪᱮᱫ ᱞᱮᱠᱟ ᱛᱮᱵᱚᱱ ᱴᱷᱤᱠᱟᱹᱭᱟ ᱡᱮ ᱚᱠᱟ ᱯᱟᱦᱴᱟ ᱫᱚ ᱚᱠᱟ ᱥᱮᱦᱮᱫ ᱠᱟᱱᱟ᱾ ᱮᱱᱠᱷᱟᱱ ᱥᱮᱛᱟᱜ ᱨᱮ ᱪᱟᱸᱫᱚ ᱵᱚᱸᱜᱟᱭ ᱨᱟᱠᱟᱵᱼᱟ, ᱚᱱᱟ ᱢᱟ ᱡᱚᱛᱚ ᱦᱚᱲ ᱜᱮᱵᱚᱱ ᱵᱟᱲᱟᱭᱟ, ᱚᱠᱟ ᱯᱟᱦᱴᱟ ᱨᱮ ᱨᱟᱠᱟᱵ ᱠᱟᱱᱟᱭ, ᱚᱠᱟ ᱥᱮᱫ ᱨᱮ ᱦᱟᱹᱥᱩᱨᱚᱜ ᱠᱟᱱᱟᱭ᱾ ᱤᱱᱟᱹ ᱵᱟᱨᱭᱟ ᱫᱤᱠ ᱫᱚ ᱱᱟᱦᱟᱜ ᱟᱵᱚ ᱱᱤᱦᱟᱹᱛᱤ ᱜᱮ ᱟᱹᱰᱤ ᱴᱷᱟᱹᱣᱠᱟᱹ ᱥᱟᱺᱦᱤᱡ ᱜᱮᱵᱚᱱ ᱵᱟᱰᱟᱭ ᱧᱟᱢ ᱫᱟᱲᱮᱭᱟᱜ ᱠᱟᱱᱟ ᱥᱤᱧ ᱪᱟᱸᱫᱚᱣᱟᱜ ᱠᱟᱹᱢᱤ ᱦᱚᱨᱟ ᱠᱷᱟᱹᱛᱤᱨ᱾ ᱩᱱᱤ ᱨᱟᱠᱟᱵ ᱠᱟᱱᱟᱭ ᱟᱨᱮ ᱦᱟᱹᱥᱩᱨᱚᱜ ᱠᱟᱱᱟ᱾ ᱚᱱᱟ ᱠᱷᱟᱹᱛᱤᱨ ᱛᱮ ᱜᱩᱨᱩ ᱜᱚᱢᱠᱮ ᱪᱮᱫ ᱮ ᱢᱮᱱᱮᱜᱼᱟ, ᱡᱩᱫᱤ ᱟᱵᱚ ᱥᱮᱦᱮᱫ ᱨᱮᱱᱟᱜ ᱧᱩᱛᱩᱢ ᱵᱟᱰᱟᱭ ᱥᱟᱱᱟᱭᱮᱫ ᱵᱚᱱᱟ ᱥᱮ ᱚᱠᱟ ᱫᱚ ᱚᱠᱟ ᱥᱮᱦᱮᱫ ᱠᱟᱱᱟ ᱚᱱᱟ ᱵᱟᱰᱟᱭ ᱥᱟᱱᱟᱭᱮᱫ ᱵᱚᱱᱟ, ᱮᱱᱠᱷᱟᱱ ᱚᱠᱟ ᱯᱟᱦᱴᱟ ᱠᱷᱚᱱ ᱥᱤᱧ ᱵᱚᱸᱜᱟᱭ ᱨᱟᱠᱟᱵ ᱠᱟᱱᱟ, ᱥᱤᱧ ᱵᱚᱸᱜᱟ ᱨᱟᱠᱟᱵ ᱥᱮᱫ ᱥᱟᱢᱟᱝ ᱠᱟᱛᱮ ᱛᱤᱸᱜᱩ ᱞᱮᱱᱠᱷᱟᱱ ᱥᱟᱢᱟᱝ ᱥᱮᱫ ᱫᱚ ᱥᱟᱢᱟᱝ ᱥᱮᱦᱮᱫ ᱠᱟᱱᱟ ᱟᱨ ᱫᱮᱭᱟ ᱥᱮᱫ ᱫᱚ ᱯᱟᱪᱮ ᱥᱮᱦᱮᱫ ᱠᱟᱱᱟ᱾ ᱟᱨᱦᱚᱸ ᱵᱟᱱᱟᱨ ᱛᱤ ᱡᱩᱫᱤ ᱦᱟᱱᱛᱮ ᱱᱟᱛᱮ ᱛᱤᱭᱟᱹᱨ ᱞᱮᱠᱷᱟᱱ ᱡᱚᱡᱚᱢ ᱛᱤ ᱢᱚᱦᱰᱟ ᱫᱚ ᱮᱛᱚᱢ ᱥᱮᱦᱮᱫ ᱟᱨ ᱞᱮᱸᱜᱟ ᱛᱤ ᱢᱚᱦᱰᱟ ᱫᱚ ᱠᱚᱧᱮ ᱥᱮᱦᱮᱫ ᱢᱮᱱᱛᱮ ᱱᱚᱰᱮ ᱜᱩᱨᱩ ᱜᱚᱢᱠᱮ ᱯᱟᱹᱴᱷᱩᱣᱟᱹ ᱠᱚᱭ ᱞᱟᱹᱭ ᱥᱟᱰᱮ ᱟᱠᱚ ᱠᱟᱱᱟ᱾ ᱵᱮᱲᱟ ᱨᱟᱠᱟᱵ ᱥᱮᱱ ᱡᱩᱫᱤ ᱥᱟᱢᱟᱝ ᱠᱟᱛᱮ ᱵᱚ ᱛᱤᱸᱜᱩᱱᱟ, ᱡᱟᱦᱟᱸ ᱥᱮᱫ ᱨᱮ ᱵᱮᱲᱟᱭ ᱨᱟᱠᱟᱵ ᱠᱟᱱᱟ, ᱚᱱᱛᱮ ᱫᱚ ᱟᱵᱚ ᱥᱟᱢᱟᱝ ᱥᱮᱫ ᱵᱚ ᱢᱮᱛᱟᱜ ᱠᱟᱱᱟ᱾ ᱟᱨ ᱡᱟᱦᱟᱸ ᱥᱮᱫ ᱵᱚᱱ ᱫᱮᱭᱟ ᱟᱠᱟᱜᱼᱟ ᱥᱮ ᱵᱮᱲᱟ ᱦᱟᱹᱥᱩᱨ ᱥᱮᱫ, ᱚᱱᱛᱮ ᱫᱚ ᱟᱵᱚ ᱯᱟᱪᱮ ᱥᱮᱦᱮᱫ ᱵᱚ ᱢᱮᱛᱟᱜ ᱠᱟᱱᱟ᱾ ᱟᱨ ᱚᱱᱠᱟ ᱜᱮ ᱛᱤᱸᱜᱩ ᱠᱟᱛᱮ ᱵᱟᱱᱟᱨ ᱛᱤ ᱡᱩᱫᱤ ᱦᱟᱱᱛᱮ ᱱᱟᱛᱮ ᱵᱚ ᱛᱤᱭᱟᱹᱨᱟ, ᱮᱱᱠᱷᱟᱱ ᱡᱚᱡᱚᱢ ᱛᱤ ᱯᱟᱦᱴᱟ ᱫᱚ ᱟᱵᱚ ᱮᱛᱚᱢ ᱥᱮᱦᱮᱫ ᱵᱚ ᱢᱮᱛᱟᱜ ᱠᱟᱱᱟ ᱟᱨ ᱞᱮᱸᱜᱟ ᱛᱤ ᱯᱟᱦᱴᱟ ᱫᱚ ᱟᱵᱚ ᱠᱚᱧᱮ ᱥᱮᱦᱮᱫ ᱵᱚ ᱢᱮᱛᱟᱜ ᱠᱟᱱᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱟᱠᱟᱜᱼᱟ᱾ ᱫᱮᱞᱟ ᱮᱱᱠᱷᱟᱱ ᱱᱤᱭᱟᱹ ᱛᱟᱭᱚᱢ ᱟᱨᱦᱚᱸ ᱵᱚᱱ ᱧᱮᱞᱟ ᱟᱨ ᱢᱤᱫᱴᱟᱝ ᱥᱟᱛᱟᱢ, ᱚᱱᱟ ᱫᱚ ᱦᱩᱭᱩᱜ ᱠᱟᱱᱟ ᱥᱟᱨᱜᱟ ᱦᱚᱯᱚᱱ ᱨᱮᱭᱟᱜ ᱠᱟᱛᱷᱟ᱾ ᱱᱚᱣᱟ ᱥᱟᱨᱜᱟ ᱦᱚᱯᱚᱱ ᱨᱮᱭᱟᱜ ᱠᱟᱛᱷᱟ ᱫᱚ ᱢᱤᱫᱴᱟᱝ ᱠᱟᱹᱦᱱᱤ ᱠᱟᱱᱟ, ᱡᱟᱦᱟᱸ ᱫᱚ ᱥᱮᱪᱮᱫ ᱮ ᱮᱢᱟ ᱵᱚᱱᱟ ᱡᱮ ᱢᱟᱨᱟᱝ ᱦᱚᱲᱟᱜ ᱠᱟᱛᱷᱟ ᱥᱮ ᱟᱭᱳᱼᱵᱟᱵᱟᱣᱟᱜ ᱠᱟᱛᱷᱟ ᱫᱚ ᱟᱸᱡᱚᱢ ᱞᱟᱹᱠᱛᱤ ᱠᱟᱱᱟ᱾ ᱫᱮᱞᱟ ᱮᱱᱠᱷᱟᱱ ᱚᱱᱟ ᱵᱚᱱ ᱯᱟᱲᱦᱟᱣᱟ, ᱚᱱᱟᱨᱮ ᱪᱮᱫ ᱚᱞ ᱟᱠᱟᱱᱟ᱾ ᱢᱤᱫᱴᱟᱝ ᱥᱟᱨᱜᱟ ᱦᱚᱯᱚᱱ ᱰᱷᱩᱞᱟᱹ ᱪᱮᱛᱟᱱ ᱨᱮᱭ ᱫᱟᱬᱟ ᱵᱟᱲᱟᱭ ᱠᱟᱱ ᱛᱟᱦᱮᱸ᱾ ᱩᱱ ᱡᱚᱦᱚᱜ ᱪᱮᱫ ᱪᱚ ᱟᱹᱰᱤ ᱥᱤᱵᱤᱞ ᱜᱮ ᱥᱚ ᱠᱮᱫᱮᱭᱟ᱾ ᱜᱚᱴᱟᱭ ᱠᱚᱭᱚᱜ ᱟᱹᱪᱩᱨ ᱠᱮᱜᱼᱟ᱾ ᱟᱫᱚᱭ ᱧᱮᱞ ᱧᱟᱢ ᱠᱮᱫᱼᱟ ᱢᱤᱫ ᱴᱷᱮᱱ ᱟᱹᱰᱤ ᱪᱮᱦᱨᱟ ᱯᱟᱴᱟ ᱞᱚᱯᱟᱜ ᱨᱮ ᱠᱟᱭᱨᱟ ᱵᱤᱞᱤ ᱢᱮᱱᱟᱜᱼᱟ᱾ ᱚᱱᱟᱜᱮ ᱚᱱᱠᱟ ᱥᱤᱵᱤᱞ ᱥᱚ ᱠᱟᱱᱟ, ᱡᱚᱡᱚᱢ ᱜᱮ ᱥᱟᱱᱟ ᱠᱮᱫᱮᱭᱟ᱾ ᱩᱱᱤ ᱫᱚ ᱟᱫᱚ ᱟᱡ ᱟᱭᱳ ᱴᱷᱮᱱᱮ ᱫᱟᱹᱲ ᱥᱮᱱ ᱮᱱᱟ ᱟᱨᱮ ᱞᱟᱹᱭ ᱜᱚᱫ ᱟᱫᱮᱭᱟ, ᱢᱮᱱ ᱠᱮᱜᱼᱟᱭ, "ᱟᱭᱳ, ᱚᱱᱛᱮ ᱨᱮ ᱢᱤᱫ ᱴᱷᱮᱱ ᱡᱚᱢᱟᱜ ᱤᱧ ᱧᱮᱞ ᱦᱚᱴᱚ ᱟᱠᱟᱫᱼᱟ, ᱢᱤᱫᱴᱟᱹᱝ ᱯᱟᱴᱟ ᱞᱚᱯᱟᱜ ᱨᱮ ᱢᱮᱱᱟᱜᱼᱟ, ᱥᱤᱵᱤᱞ ᱜᱮ ᱥᱚ ᱠᱟᱱᱟ, ᱫᱮᱞᱟ ᱞᱟᱝ ᱡᱚᱢᱟ᱾" ᱥᱟᱨᱜᱟ ᱮᱸᱜᱟᱭ ᱢᱮᱱ ᱜᱚᱫ ᱠᱮᱫᱼᱟ, "ᱵᱟᱵᱟ, ᱚᱱᱟ ᱫᱚ ᱫᱷᱟᱲᱟᱯ ᱠᱟᱱᱟ, ᱚᱱᱛᱮ ᱫᱚ ᱟᱞᱚ ᱟᱛᱟᱢᱟ᱾ ᱚᱸᱰᱮᱢ ᱵᱚᱞᱚ ᱟᱠᱟᱱ ᱠᱷᱟᱱ ᱜᱮ ᱚᱱᱟ ᱯᱟᱴᱟ ᱛᱮᱢ ᱫᱷᱟᱲᱟᱯ ᱜᱚᱡ ᱩᱛᱟᱹᱨᱚᱜᱼᱟ᱾ ᱟᱞᱚ ᱩᱛᱟᱹᱨ ᱟᱞᱚ ᱟᱛᱟᱢᱟ, ᱤᱧ ᱡᱚᱢᱟᱜ ᱤᱧ ᱟᱹᱜᱩᱣᱟᱢᱟ, ᱱᱚᱰᱮ ᱜᱮ ᱛᱟᱦᱮᱸ ᱦᱟᱱᱛᱟᱲᱚᱜ ᱢᱮ, ᱛᱟᱦᱮᱱᱟ ᱪᱮᱢ ᱵᱟᱝᱟ?" ᱥᱟᱨᱜᱟ ᱦᱚᱯᱚᱱᱮ ᱢᱮᱱ ᱜᱚᱫ ᱠᱮᱫᱼᱟ, "ᱛᱟᱦᱮᱱᱟᱹᱧ, ᱫᱩ ᱞᱚᱜᱚᱱ ᱨᱩᱣᱟᱹᱲ ᱦᱤᱡᱩᱜ ᱢᱮ᱾" ᱥᱟᱨᱜᱟ ᱮᱸᱜᱟ ᱫᱚ ᱦᱳᱭ ᱢᱮᱱ ᱠᱟᱛᱮ ᱟᱫᱚ ᱡᱚᱢᱟᱜ ᱧᱟᱧᱟᱢᱮ ᱥᱮᱱ ᱮᱱᱟ᱾ ᱥᱟᱨᱜᱟ ᱦᱚᱯᱚᱱ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱫᱼᱟ᱾ ᱚᱱᱮ ᱧᱮᱞ ᱞᱮᱫ ᱡᱚᱢᱟᱜ ᱜᱮ ᱟᱹᱰᱤ ᱡᱚᱡᱚᱢ ᱥᱟᱱᱟ ᱠᱮᱫᱮᱭᱟ᱾ ᱟᱫᱚᱭ ᱫᱟᱹᱲ ᱥᱮᱱ ᱮᱱᱟ, ᱧᱮᱞ ᱠᱮᱫᱼᱟᱭ ᱚᱱᱟ ᱫᱚ ᱢᱮᱱᱟᱜ ᱜᱮᱭᱟ ᱟᱨ ᱪᱤᱞᱤ ᱦᱚᱸ ᱵᱟᱹᱱᱩᱜ ᱠᱚᱣᱟ᱾ ᱟᱫᱚ ᱩᱱᱤ ᱫᱚ ᱞᱚᱯᱟᱜ ᱛᱮ ᱵᱚᱞᱚ ᱜᱚᱫ ᱮᱱᱟ ᱟᱨ ᱚᱱᱟ ᱡᱚᱢᱟᱜ ᱮ ᱜᱮᱨ ᱜᱚᱫ ᱠᱮᱫᱼᱟ᱾ ᱤᱱᱟᱹᱜ ᱠᱷᱟᱱ ᱜᱮ ᱪᱮᱫ ᱪᱚ ᱞᱟᱲᱟᱣ ᱜᱚᱫ ᱮᱱᱟ᱾ ᱥᱟᱨᱜᱟ ᱦᱚᱯᱚᱱᱮ ᱧᱤᱨ ᱠᱟᱱ ᱛᱟᱦᱮᱸ ᱰᱟᱸᱰᱟ ᱨᱮ ᱚᱱᱟ ᱯᱟᱴᱟ ᱛᱮᱭ ᱫᱷᱟᱲᱟᱯ ᱜᱚᱫ ᱮᱱᱟ᱾ ᱪᱮ ᱪᱮ ᱟᱛᱮ ᱨᱟᱜ ᱠᱮᱫᱼᱟ᱾ ᱨᱟᱜ ᱟᱸᱡᱚᱢ ᱠᱟᱛᱮ ᱟᱡ ᱟᱭᱳᱭ ᱫᱟᱹᱲ ᱦᱮᱡ ᱮᱱᱟ᱾ ᱧᱮᱞ ᱠᱮᱫᱮᱭᱟᱭ ᱦᱚᱯᱚᱱ ᱛᱮᱫ ᱜᱮ ᱚᱱᱟᱛᱮ ᱫᱷᱟᱲᱟᱯ ᱟᱠᱟᱱᱟ᱾ ᱵᱚᱦᱚᱜ ᱫᱚ ᱛᱟᱭ ᱧᱮᱞᱚᱜ ᱠᱟᱱ ᱜᱮᱭᱟ᱾ ᱥᱟᱨᱜᱟ ᱮᱸᱜᱟ ᱟᱹᱰᱤ ᱟᱸᱴ ᱮ ᱦᱟᱭᱪᱚᱜ ᱮᱱᱟ᱾ ᱟᱫᱚᱭ ᱢᱮᱱ ᱜᱚᱫ ᱠᱮᱫᱼᱟ, "ᱵᱟᱵᱟ, ᱟᱢ ᱢᱟᱧ ᱥᱮᱪᱮᱫ ᱞᱮᱫ ᱢᱮᱜᱮ, ᱵᱟᱢ ᱵᱟᱛᱟᱣ ᱞᱮᱫᱼᱟ᱾ ᱢᱟᱥᱮ ᱟᱫᱚ ᱪᱮᱫ ᱤᱧ ᱪᱮᱠᱟᱭᱟ?" ᱥᱟᱨᱜᱟ ᱦᱚᱯᱚᱱ ᱟᱭᱳ ᱟᱭᱳ ᱢᱮᱱ ᱠᱟᱛᱮ ᱚᱸᱰᱮ ᱜᱮ ᱜᱚᱡ ᱮᱱᱟ᱾ ᱟᱡ ᱟᱭᱳ ᱟᱹᱰᱤ ᱟᱸᱴ ᱮ ᱦᱟᱹᱭᱟᱹᱛ ᱮᱱᱟ᱾ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱫ ᱛᱮᱜᱮ ᱥᱟᱨᱜᱟ ᱦᱚᱯᱚᱱᱮ ᱜᱚᱡ ᱮᱱᱟ᱾ ᱚᱱᱟᱛᱮ ᱟᱭᱳ ᱵᱟᱵᱟ ᱪᱮ ᱢᱟᱨᱟᱝ ᱦᱚᱲᱟᱜ ᱠᱟᱛᱷᱟ ᱫᱚᱠᱚ ᱵᱟᱛᱟᱣ ᱜᱮᱭᱟ᱾ ᱱᱚᱰᱮ ᱱᱚᱣᱟ ᱵᱟᱨᱭᱟ ᱥᱟᱛᱟᱢᱤᱧ ᱞᱟᱹᱭᱟᱫ ᱵᱚᱱᱟ, ᱢᱤᱫᱴᱟᱝ ᱦᱩᱭᱩᱜ ᱠᱟᱱᱟ ᱯᱩᱱ ᱥᱮᱦᱮᱫ ᱟᱨ ᱢᱤᱫᱴᱟᱝ ᱦᱩᱭᱩᱜ ᱠᱟᱱᱟ ᱥᱟᱨᱜᱟ ᱦᱚᱯᱚᱱ ᱨᱮᱭᱟᱜ ᱠᱟᱛᱷᱟ᱾ ᱱᱚᱣᱟ ᱫᱚ ᱵᱟᱱᱟᱨ ᱜᱮ ᱟᱹᱰᱤ ᱥᱟᱫᱟ ᱥᱤᱫᱟᱹ ᱥᱤᱢᱯᱩᱞ ᱜᱮ ᱢᱮᱱᱟᱜ ᱟᱠᱟᱫᱼᱟ᱾ ᱛᱚᱵᱮ ᱮᱱᱦᱚᱸ ᱫᱩᱥᱨᱟᱹ ᱵᱚᱱ ᱧᱮᱞᱟ, ᱢᱤᱫ ᱫᱷᱟᱣ ᱵᱚᱱ ᱯᱟᱲᱦᱟᱣᱟ ᱡᱩᱫᱤ ᱚᱱᱠᱟ ᱡᱟᱦᱟᱱᱟᱜ ᱟᱸᱴ ᱟᱹᱲᱟᱹ ᱠᱚ ᱧᱟᱢᱚᱜ ᱠᱟᱱᱟ, ᱚᱱᱟ ᱨᱮᱱᱟᱜ ᱢᱮᱱᱮᱛ ᱵᱚᱱ ᱧᱮᱞ ᱤᱫᱤᱭᱟ᱾ ᱢᱤᱫᱴᱟᱝ ᱥᱟᱨᱜᱟ ᱦᱚᱯᱚᱱ ᱰᱷᱩᱞᱟᱹ ᱪᱮᱛᱟᱱ ᱨᱮᱭ ᱫᱟᱬᱟ ᱵᱟᱲᱟᱭ ᱠᱟᱱ ᱛᱟᱦᱮᱸᱫ᱾ ᱰᱷᱩᱞᱟᱹ ᱫᱚ ᱱᱟᱜ ᱪᱮᱫ ᱵᱚᱱ ᱢᱮᱛᱟᱜ ᱠᱟᱱᱟ? ᱰᱷᱩᱞᱟᱹ ᱫᱚ ᱡᱟᱦᱟᱸ ᱫᱚ ᱚᱲᱟᱜ ᱵᱷᱤᱛᱨᱤ ᱨᱮ ᱵᱟᱺᱫᱤ ᱠᱚ ᱫᱚᱦᱚᱭ ᱞᱟᱹᱜᱤᱫ ᱛᱮ ᱠᱟᱴ ᱠᱚᱛᱮ ᱵᱚᱱ ᱵᱮᱱᱟᱣ ᱠᱟᱜᱼᱟ, ᱰᱟᱸᱰᱟ ᱡᱚᱠᱷᱟ ᱛᱮ ᱩᱥᱩᱞ ᱵᱮᱱᱟᱣ ᱠᱟᱛᱮ ᱚᱱᱟᱨᱮ ᱦᱩᱲᱩ ᱵᱟᱺᱫᱤ ᱠᱚ ᱥᱮ ᱰᱩᱞᱤ ᱠᱚᱵᱚᱱ ᱫᱚᱦᱚᱭᱟ, ᱡᱟᱦᱟᱸ ᱨᱮᱫᱚ ᱟᱵᱚ ᱦᱩᱲᱩ ᱵᱚ ᱫᱚᱦᱚᱭᱟ, ᱚᱱᱟ ᱫᱚ ᱰᱷᱩᱞᱟᱹ ᱵᱚᱱ ᱢᱮᱛᱟᱜ ᱠᱟᱱᱟ᱾ ᱩᱱ ᱡᱚᱦᱚᱜ ᱪᱮᱫ ᱪᱚ ᱟᱹᱰᱤ ᱥᱤᱵᱤᱞ ᱜᱮ ᱥᱚ ᱠᱮᱫᱮᱭᱟ᱾ ᱜᱚᱴᱟᱭ ᱠᱚᱭᱚᱜ ᱟᱹᱪᱩᱨ ᱠᱮᱫᱼᱟ, ᱟᱫᱚᱭ ᱧᱮᱞ ᱧᱟᱢ ᱠᱮᱫᱼᱟ ᱢᱤᱫᱴᱷᱮᱱ ᱟᱹᱰᱤ ᱪᱮᱦᱨᱟ ᱯᱟᱴᱟ ᱞᱚᱯᱟᱜ ᱨᱮ, ᱯᱟᱴᱟ ᱞᱚᱯᱟᱜ ᱨᱮᱫᱚ ᱱᱟᱜ ᱰᱷᱩᱞᱟᱹ ᱨᱮᱱᱟᱜ ᱢᱤᱫ ᱯᱟᱴᱟ, ᱚᱱᱟ ᱪᱮᱛᱟᱱ ᱨᱮ ᱯᱟᱴᱟ ᱞᱚᱯᱟᱜ, ᱚᱱᱟ ᱪᱮᱛᱟᱱ ᱨᱮ ᱠᱟᱭᱨᱟ ᱵᱤᱞᱤ ᱢᱮᱱᱟᱜᱼᱟ᱾ ᱚᱱᱟᱜᱮ ᱚᱱᱠᱟ ᱥᱤᱵᱤᱞ ᱥᱚ ᱠᱟᱱᱟ, ᱡᱚᱡᱚᱢ ᱜᱮ ᱥᱟᱱᱟ ᱠᱮᱫᱮᱭᱟ᱾ ᱩᱱᱤ ᱫᱚ ᱟᱫᱚ ᱟᱡ ᱟᱭᱳ ᱴᱷᱮᱱᱮ ᱫᱟᱹᱲ ᱥᱮᱱ ᱮᱱᱟ ᱟᱨᱮ ᱞᱟᱹᱭ ᱜᱚᱫ ᱟᱫᱮᱭᱟ, ᱢᱮᱱ ᱜᱚᱫ ᱠᱮᱜᱼᱟᱭ, "ᱟᱭᱳ, ᱚᱱᱛᱮ ᱨᱮ ᱢᱤᱫᱴᱷᱮᱱ ᱡᱚᱢᱟᱜ ᱤᱧ ᱧᱮᱞ ᱚᱴᱚ ᱟᱠᱟᱫᱼᱟ, ᱢᱤᱫᱴᱟᱝ ᱯᱟᱴᱟ ᱞᱚᱯᱟᱜ ᱨᱮ ᱢᱮᱱᱟᱜᱼᱟ, ᱥᱤᱵᱤᱞ ᱜᱮ ᱥᱚ ᱠᱟᱱᱟ, ᱫᱮᱞᱟ ᱞᱟᱝ ᱡᱚᱢᱟ᱾" ᱩᱱᱤ ᱥᱟᱨᱜᱟ ᱦᱚᱯᱚᱱ ᱟᱡ ᱟᱭᱳ ᱚᱱᱟ ᱡᱟᱦᱟᱸ ᱥᱤᱵᱤᱞ ᱜᱮ ᱥᱚᱭᱮ ᱠᱟᱱᱟ, ᱠᱟᱭᱨᱟ ᱵᱤᱞᱤ, ᱚᱱᱟ ᱡᱚᱢ ᱞᱟᱹᱜᱤᱫ ᱮ ᱦᱚᱦᱚᱣᱟᱭ ᱠᱟᱱᱟ᱾ ᱥᱟᱨᱜᱟ ᱮᱸᱜᱟᱭ ᱢᱮᱱ ᱜᱚᱫ ᱠᱮᱜᱼᱟ, "ᱵᱟᱵᱟ, ᱚᱱᱟ ᱫᱚ ᱫᱷᱟᱲᱟᱯ ᱠᱟᱱᱟ, ᱚᱱᱛᱮ ᱫᱚ ᱟᱞᱚ ᱟᱛᱟᱢᱟ᱾" ᱱᱚᱰᱮ ᱡᱮ ᱱᱟᱜ ᱡᱟᱦᱟᱸ ᱥᱟᱨᱜᱟ ᱮᱸᱜᱟ ᱫᱷᱟᱲᱟᱯ ᱢᱮᱱᱛᱮ ᱢᱮᱱᱮᱜᱼᱟ, ᱚᱱᱟ ᱫᱷᱟᱲᱟᱯ ᱫᱚ ᱦᱩᱭᱩᱜ ᱠᱟᱱᱟ ᱜᱩᱰᱩ ᱥᱟᱨᱜᱟ ᱠᱚᱠᱚ ᱫᱷᱟᱲᱟᱯ ᱠᱚᱣᱟ ᱥᱮᱠᱚ ᱩᱱᱠᱩ ᱜᱚᱡ ᱠᱚ ᱞᱟᱹᱜᱤᱫ ᱛᱮ ᱢᱤᱫᱴᱟᱝ ᱢᱮᱥᱤᱱ ᱚᱸᱰᱮ ᱠᱚ ᱫᱚᱦᱚ ᱠᱟᱜᱼᱟ᱾ ᱚᱱᱟ ᱜᱮ ᱱᱟᱜ ᱫᱷᱟᱲᱟᱯ ᱫᱚ ᱱᱚᱰᱮ ᱢᱮᱱ ᱟᱠᱟᱜᱼᱟ᱾ ᱚᱸᱰᱮᱢ ᱵᱚᱞᱚ ᱟᱠᱟᱱ ᱠᱷᱟᱱ ᱜᱮ ᱚᱱᱟ ᱯᱟᱴᱟ ᱛᱮᱢ ᱫᱷᱟᱲᱟᱯ ᱜᱚᱡ ᱩᱛᱟᱹᱨᱚᱜᱼᱟ᱾ ᱟᱞᱚ ᱩᱛᱟᱹᱨ ᱟᱞᱚ ᱟᱛᱟᱢᱟ, ᱤᱧ ᱡᱚᱢᱟᱜ ᱤᱧ ᱟᱹᱜᱩᱣᱟᱢᱟ, ᱱᱚᱰᱮ ᱜᱮ ᱛᱟᱦᱮᱸ ᱦᱟᱱᱛᱟᱲᱚᱜ ᱢᱮ, ᱛᱟᱦᱮᱱᱟ ᱪᱮᱢ ᱵᱟᱝᱟ? ᱚᱱᱠᱟ ᱟᱡ ᱟᱭᱳᱭ ᱢᱮᱛᱟᱭ ᱠᱟᱱᱟ ᱡᱮ ᱚᱸᱰᱮ ᱫᱚ ᱟᱞᱚ ᱟᱛᱟᱢᱟ, ᱟᱨ ᱚᱸᱰᱮᱢ ᱪᱟᱞᱟᱣ ᱞᱮᱱᱠᱷᱟᱱ ᱫᱚ ᱚᱱᱟ ᱯᱟᱴᱟ ᱛᱮᱢ ᱫᱷᱟᱲᱟᱯ ᱜᱚᱡ ᱩᱛᱟᱹᱨᱚᱜᱼᱟ, ᱚᱱᱟᱛᱮ ᱢᱚᱴᱷᱮ ᱟᱞᱚ ᱩᱛᱟᱹᱨ ᱟᱞᱚ ᱟᱛᱟᱢᱟ, ᱤᱧ ᱡᱚᱢᱟᱜ ᱤᱧ ᱟᱹᱜᱩᱣᱟᱢᱟ, ᱱᱚᱰᱮ ᱜᱮ ᱛᱟᱦᱮᱸ ᱦᱟᱱᱛᱟᱲᱚᱜ ᱢᱮ᱾ ᱟᱨᱮ ᱠᱩᱞᱤᱭᱮ ᱠᱟᱱᱟ, ᱛᱟᱦᱮᱱᱟ ᱪᱮᱢ ᱵᱟᱝᱟ? ᱥᱟᱨᱜᱟ ᱦᱚᱯᱚᱱᱮ ᱢᱮᱱ ᱜᱚᱫ ᱠᱮᱜᱼᱟ, ᱛᱟᱦᱮᱱᱟᱹᱧ, ᱫᱩ ᱞᱚᱜᱚᱱ ᱨᱩᱣᱟᱹᱲ ᱦᱤᱡᱩᱜ ᱢᱮ᱾ ᱥᱟᱨᱜᱟ ᱦᱚᱯᱚᱱ ᱦᱚᱸ ᱛᱤᱱᱟᱹᱝ ᱪᱚ ᱨᱮᱸᱜᱮᱡ ᱟᱠᱟᱫᱮ ᱛᱟᱦᱮᱱ, ᱟᱨ ᱡᱮᱛᱮ ᱨᱮᱦᱚᱸ ᱡᱚᱢᱟᱜ ᱮ ᱧᱮᱞ ᱴᱷᱤᱠ ᱟᱠᱟᱫ, ᱥᱤᱵᱤᱞ ᱜᱮ ᱥᱚ ᱟᱠᱟᱫᱮᱭᱟ, ᱚᱱᱟᱛᱮ ᱟᱡ ᱟᱭᱳᱭ ᱢᱮᱛᱟᱭ ᱠᱟᱱᱟ, ᱛᱟᱦᱮᱱᱟᱹᱧ, ᱫᱩ ᱤᱠᱷᱟᱹᱱ ᱞᱚᱜᱚᱱ ᱨᱩᱣᱟᱹᱲ ᱦᱤᱡᱩᱜ ᱢᱮ᱾ ᱥᱟᱨᱜᱟ ᱮᱸᱜᱟ ᱫᱚ ᱦᱳᱭ ᱢᱮᱱᱛᱮ ᱢᱮᱱ ᱠᱟᱛᱮ ᱟᱫᱚ ᱡᱚᱢᱟᱜ ᱧᱟᱧᱟᱢᱮ ᱥᱮᱱ ᱮᱱᱟ᱾ ᱥᱟᱨᱜᱟ ᱦᱚᱯᱚᱱ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱜᱼᱟ᱾ ᱚᱱᱮ ᱧᱮᱞ ᱞᱮᱫ ᱡᱚᱢᱟᱜ ᱜᱮ ᱟᱹᱲᱤᱡ ᱡᱚᱡᱚᱢ ᱥᱟᱱᱟ ᱠᱮᱫᱮᱭᱟ᱾ ᱟᱹᱲᱤᱡ ᱢᱟᱱᱮ ᱫᱚ ᱟᱹᱰᱤ ᱡᱳᱨ ᱡᱚᱡᱚᱢ ᱥᱟᱱᱟ ᱠᱮᱫᱮᱭᱟ᱾ ᱟᱫᱚᱭ ᱫᱟᱹᱲ ᱥᱮᱱ ᱮᱱᱟ, ᱧᱮᱞ ᱠᱮᱜᱼᱟᱭ ᱚᱱᱟ ᱫᱚ ᱢᱮᱱᱟᱜ ᱜᱮᱭᱟ ᱟᱨ ᱪᱤᱞᱤ ᱦᱚᱸ ᱵᱟᱹᱱᱩᱜ ᱠᱚᱣᱟ᱾ ᱟᱫᱚ ᱩᱱᱤ ᱫᱚ ᱚᱱᱟ ᱞᱚᱯᱟᱜ ᱛᱮ ᱵᱚᱞᱚ ᱜᱚᱫ ᱮᱱᱟ ᱟᱨ ᱚᱱᱟ ᱡᱚᱢᱟᱜ ᱮ ᱜᱮᱨ ᱜᱚᱫ ᱠᱮᱜᱼᱟ᱾ ᱤᱱᱟᱹᱜ ᱠᱷᱟᱱ ᱜᱮ ᱪᱮᱫ ᱪᱚ ᱞᱟᱲᱟᱣ ᱜᱚᱫ ᱮᱱᱟ᱾ ᱥᱟᱨᱜᱟ ᱦᱚᱯᱚᱱᱮ ᱧᱤᱨ ᱠᱟᱱ ᱛᱟᱦᱮᱸᱫ, ᱰᱟᱸᱰᱟ ᱨᱮ ᱚᱱᱟ ᱯᱟᱴᱟ ᱛᱮ ᱫᱷᱟᱲᱟᱯ ᱜᱚᱫ ᱮᱱᱟ᱾ ᱪᱮ ᱪᱮ ᱟᱛᱮᱭ ᱨᱟᱜ ᱠᱮᱜᱼᱟ᱾ ᱨᱟᱜ ᱟᱸᱡᱚᱢ ᱠᱟᱛᱮ ᱟᱡ ᱟᱭᱳᱭ ᱫᱟᱹᱲ ᱦᱮᱡ ᱮᱱᱟ᱾ ᱧᱮᱞ ᱠᱮᱫᱮᱭᱟᱭ, ᱦᱚᱯᱚᱱ ᱛᱮᱫ ᱜᱮ ᱚᱱᱟ ᱫᱷᱟᱲᱟᱯ ᱛᱮᱫᱚᱭ ᱫᱷᱟᱲᱟᱯ ᱟᱠᱟᱱᱟ᱾ ᱵᱚᱦᱚᱜ ᱫᱚ ᱛᱟᱭ ᱧᱮᱞᱚᱜ ᱠᱟᱱ ᱜᱮᱭᱟ᱾ ᱥᱟᱨᱜᱟ ᱮᱸᱜᱟ ᱟᱹᱰᱤ ᱟᱸᱴ ᱮ ᱦᱟᱭᱪᱚᱜ ᱮᱱᱟ᱾ ᱟᱫᱚᱭ ᱢᱮᱱ ᱜᱚᱫ ᱠᱮᱜᱼᱟ, "ᱵᱟᱵᱟ, ᱟᱢ ᱢᱟᱧ ᱥᱮᱪᱮᱫ ᱞᱮᱫ ᱢᱮᱜᱮ, ᱵᱟᱢ ᱵᱟᱛᱟᱣ ᱞᱮᱜᱼᱟ᱾ ᱢᱟᱥᱮ ᱟᱫᱚ ᱪᱮᱫ ᱤᱧ ᱪᱤᱠᱟᱹᱭᱟ?" ᱥᱟᱨᱜᱟ ᱦᱚᱯᱚᱱ ᱟᱭᱳ ᱟᱭᱳ ᱢᱮᱱ ᱠᱟᱛᱮ ᱚᱸᱰᱮ ᱜᱮ ᱜᱚᱡ ᱮᱱᱟ᱾ ᱟᱡ ᱟᱭᱳ ᱟᱹᱰᱤ ᱟᱸᱴ ᱮ ᱦᱟᱹᱭᱟᱹᱛ ᱮᱱᱟ᱾ ᱱᱚᱰᱮ ᱢᱤᱫᱴᱟᱝ ᱟᱹᱲᱟᱹ ᱦᱟᱹᱭᱟᱹᱛ, ᱦᱟᱹᱭᱟᱹᱛ ᱨᱮᱱᱟᱜ ᱢᱮᱱᱮᱛ ᱫᱚ ᱦᱩᱭᱩᱜ ᱠᱟᱱᱟ ᱫᱩᱠ, ᱵᱷᱟᱵᱽᱱᱟ, ᱦᱟᱭᱪᱚᱜ᱾ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱫ ᱛᱮᱜᱮ ᱥᱟᱨᱜᱟ ᱦᱚᱯᱚᱱᱮ ᱜᱚᱡ ᱮᱱᱟ᱾ ᱚᱱᱟᱛᱮ ᱟᱭᱳ ᱵᱟᱵᱟ ᱪᱮ ᱢᱟᱨᱟᱝ ᱦᱚᱲᱟᱜ ᱠᱟᱛᱷᱟ ᱫᱚᱠᱚ ᱵᱟᱛᱟᱣ ᱜᱮᱭᱟ᱾ ᱱᱚᱣᱟ ᱢᱤᱫᱴᱟᱝ ᱦᱩᱰᱤᱧ ᱢᱟᱪᱷᱟ ᱠᱟᱹᱦᱱᱤ ᱦᱚᱛᱮᱛᱮ ᱜᱩᱨᱩ ᱜᱚᱢᱠᱮ ᱠᱟᱹᱴᱤᱡ ᱜᱤᱫᱽᱨᱟᱹ ᱠᱚ ᱱᱚᱣᱟ ᱵᱟᱰᱟᱭ ᱦᱚᱪᱚ ᱥᱟᱱᱟᱭᱮ ᱠᱟᱱᱟ ᱡᱮ ᱡᱟᱦᱟᱱᱟᱜ ᱡᱤᱱᱤᱥ ᱧᱮᱞ ᱠᱟᱛᱮ ᱡᱩᱫᱤ ᱚᱱᱟ ᱦᱟᱛᱟᱣ ᱥᱟᱱᱟᱭᱮᱫ ᱢᱮᱭᱟ ᱥᱮ ᱚᱱᱟ ᱡᱚᱡᱚᱢ ᱥᱟᱱᱟᱭᱮᱫ ᱢᱮᱭᱟ ᱥᱮ ᱚᱱᱟ ᱞᱮᱠᱟ ᱠᱟᱹᱢᱤ ᱥᱟᱱᱟᱭᱮᱫ ᱢᱮᱭᱟ, ᱚᱱᱟ ᱠᱟᱛᱷᱟ ᱡᱩᱫᱤ ᱚᱲᱟᱜ ᱨᱮ ᱟᱭᱳ ᱵᱟᱵᱟ ᱥᱮ ᱢᱟᱨᱟᱝ ᱦᱚᱲᱮᱢ ᱞᱟᱹᱭᱟᱫ ᱠᱚᱣᱟ ᱟᱨ ᱩᱱᱠᱩ ᱟᱢᱟᱜ ᱠᱟᱛᱷᱟ ᱟᱸᱡᱚᱢ ᱠᱟᱛᱮ ᱡᱩᱫᱤ ᱚᱱᱟ ᱠᱟᱹᱢᱤ ᱞᱟᱹᱜᱤᱫ ᱠᱚ ᱢᱟᱱᱟᱭᱮᱫ ᱢᱮᱭᱟ, ᱮᱱᱠᱷᱟᱱ ᱫᱚ ᱚᱱᱟ ᱫᱚ ᱟᱸᱡᱚᱢ ᱞᱟᱹᱠᱛᱤ ᱠᱟᱱᱟ᱾ ᱡᱩᱫᱤ ᱵᱟᱝ ᱟᱸᱡᱚᱢ ᱠᱟᱛᱮ ᱚᱱᱟ ᱠᱟᱹᱢᱤ ᱨᱮᱢ ᱟᱬᱜᱚᱱᱟ, ᱮᱱᱠᱷᱟᱱ ᱡᱩᱫᱤ ᱚᱱᱟ ᱵᱟᱹᱲᱤᱡᱟᱜ ᱠᱟᱱᱟ, ᱮᱱᱠᱷᱟᱱ ᱱᱚᱜᱼᱚ ᱱᱚᱝᱠᱟ ᱮᱴᱠᱮᱴᱚᱬᱮ ᱨᱮ ᱧᱩᱧᱩᱨᱟ᱾ ᱟᱨ ᱢᱟᱨᱟᱝ ᱦᱚᱲ ᱥᱮ ᱟᱭᱳᱼᱵᱟᱵᱟ ᱠᱚᱫᱚ ᱫᱤᱱ ᱥᱟᱨᱟ ᱜᱮ ᱵᱟᱹᱲᱤᱡ ᱠᱟᱹᱢᱤ ᱜᱮᱠᱚ ᱢᱟᱱᱟᱦᱟ, ᱵᱮᱥ ᱠᱟᱹᱢᱤ ᱫᱚ ᱵᱟᱠᱚ ᱢᱟᱱᱟᱦᱟ᱾ ᱡᱩᱫᱤ ᱡᱟᱦᱟᱱᱟᱜ ᱠᱟᱹᱢᱤ ᱥᱮ ᱡᱟᱦᱟᱱᱟᱜ ᱧᱟᱢ ᱨᱮᱱᱟᱜ ᱟᱸᱥ ᱪᱮᱛᱟᱱ ᱨᱮ ᱟᱭᱳᱼᱵᱟᱵᱟ ᱡᱩᱫᱤ ᱠᱚ ᱢᱟᱱᱟᱭᱮᱜᱼᱟ ᱥᱮ ᱢᱟᱨᱟᱝ ᱦᱚᱲ ᱠᱚ ᱢᱟᱱᱟᱭᱮᱜᱼᱟ, ᱚᱱᱟ ᱫᱚ ᱱᱤᱦᱟᱹᱛ ᱜᱮ ᱵᱟᱹᱲᱤᱡ ᱠᱟᱹᱢᱤ ᱜᱮ ᱦᱩᱭ ᱠᱚᱜᱼᱟ᱾ ᱪᱮᱫᱟᱜ ᱥᱮ ᱟᱭᱳᱼᱵᱟᱵᱟ ᱫᱚ ᱛᱤᱥ ᱦᱚᱸ ᱵᱮᱥ ᱠᱟᱹᱢᱤ ᱞᱟᱹᱜᱤᱫ ᱫᱚ ᱵᱟᱠᱚ ᱢᱟᱱᱟᱦᱟ᱾ ᱚᱱᱟ ᱠᱟᱛᱷᱟ ᱜᱮ ᱱᱚᱰᱮ ᱜᱩᱨᱩ ᱜᱚᱢᱠᱮ ᱠᱟᱹᱴᱤᱡ ᱜᱤᱫᱽᱨᱟᱹ ᱠᱚ ᱵᱩᱡᱷᱟᱹᱣ ᱟᱠᱚ ᱞᱟᱹᱜᱤᱫ ᱮ ᱨᱤᱠᱟᱹ ᱟᱠᱟᱫᱼᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱟᱨᱦᱚᱸ ᱫᱟᱨᱟᱭ ᱫᱤᱱ ᱨᱮ ᱟᱨᱦᱚᱸ ᱱᱟᱣᱟ ᱥᱟᱛᱟᱢ ᱥᱟᱶᱛᱮᱧ ᱦᱤᱡᱩᱜᱼᱟ᱾ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾